ᱭᱟ, ᱦᱟᱱᱟ ᱦᱟᱸᱰᱮ ᱢᱤᱫᱴᱮᱱ ᱵᱟᱹᱜᱤ ᱠᱟᱜ ᱫᱚ᱾ ᱚᱲᱟᱜ ᱵᱷᱤᱛᱤᱨ ᱞᱟᱝ ᱨᱚᱯᱚᱲᱟ᱾ ᱪᱚᱞᱚ, ᱪᱚᱞᱚ, ᱪᱚᱞᱚ᱾ ᱚᱠᱚᱭ ᱦᱮᱡ ᱮᱱᱟ? ᱟᱹᱰᱤ ᱡᱳᱨ ᱫᱚ ᱟᱞᱚᱢ ᱫᱟᱞᱮᱭᱟ ᱤᱧ ᱵᱟᱵᱟ ᱫᱚ, ᱦᱳᱭ᱾ ᱮᱛᱤᱭᱟ ᱢᱟ, ᱛᱮᱦᱮᱧ ᱫᱚ ᱱᱚᱣᱟ ᱯᱟᱲ ᱛᱮᱫᱚ ᱦᱚᱨᱚ ᱫᱚ ᱵᱟᱠᱚ ᱦᱮᱡ ᱟᱠᱟᱱᱟ᱾ ᱵᱟᱭ ᱧᱮᱞᱟᱢᱮᱫ ᱠᱚᱫᱚ ᱢᱤᱫ ᱦᱚᱲ ᱜᱟᱱ ᱦᱚᱸ᱾ ᱡᱟᱦᱟᱸᱧ ᱯᱚᱨᱚ ᱠᱮᱜᱼᱟ, ᱛᱮᱦᱮᱧ ᱫᱚ ᱪᱮᱫ ᱪᱚ ᱵᱟᱠᱚ ᱦᱮᱡ ᱟᱠᱟᱱᱟ ᱯᱟᱲ ᱛᱮᱫᱚ ᱚᱠᱚᱭ ᱦᱚᱸ᱾ ᱤᱭᱟ, ᱡᱩᱫᱤ ᱵᱟᱠᱚ ᱦᱮᱡ ᱟᱠᱟᱱᱟ ᱢᱮᱱᱠᱷᱟᱱ ᱢᱟ, ᱱᱚᱣᱟ ᱢᱟ ᱟᱹᱰᱤ ᱢᱟᱨᱟᱝ ᱥᱩᱡᱳᱜᱽ ᱠᱟᱱᱟ᱾ ᱱᱚᱣᱟ ᱢᱚᱠᱟ ᱨᱮᱜᱮ ᱛᱚᱵᱮ ᱪᱷᱚᱠᱟᱹᱧ ᱢᱟᱨᱟᱣᱟ᱾ ᱦᱟᱯᱮ, ᱛᱮᱦᱮᱧ ᱢᱚᱠᱟ ᱧᱟᱢ ᱟᱠᱟᱱᱟ, ᱱᱤᱭᱟᱹ ᱢᱚᱠᱟ ᱨᱮᱜᱮ ᱠᱚᱲᱟ ᱛᱟᱦᱮᱨ ᱠᱚᱧ ᱠᱩᱢᱵᱽᱲᱩ ᱡᱚᱝᱟᱜᱼᱟ᱾ ᱠᱟᱨᱞᱟ ᱠᱚᱧ ᱠᱩᱢᱵᱽᱲᱩ ᱟᱞᱮᱭᱟ, ᱮᱸᱰᱮᱠᱷᱟᱱ ᱫᱚ ᱩᱛᱩ ᱞᱟᱹᱜᱤᱫ ᱯᱚᱱᱤ ᱯᱚᱨᱤᱵᱟ ᱠᱤᱨᱤᱧ ᱜᱮ ᱵᱟᱝ ᱦᱩᱭ ᱟᱞᱮᱭᱟ᱾ ᱴᱷᱤᱠ ᱠᱟᱛᱷᱟ᱾ ᱦᱟᱱᱮ ᱡᱷᱤᱸᱜᱟᱹ ᱢᱟᱭ ᱟᱹᱰᱤ ᱵᱚᱛ ᱵᱚᱛᱚ ᱡᱚ ᱜᱤᱰᱤ ᱟᱠᱟᱱ ᱫᱚ, ᱟᱨᱚ ᱱᱟᱜ ᱱᱟᱱᱛᱮ ᱨᱮᱱᱟᱜ ᱠᱟᱨᱞᱟ᱾ ᱵᱟᱵᱟ ᱨᱮ, ᱦᱟᱯᱮ, ᱱᱚᱣᱟ ᱢᱚᱠᱟ ᱨᱮᱜᱮ ᱪᱷᱚᱠᱟᱹᱧ ᱢᱟᱨᱟᱣ ᱩᱛᱟᱹᱨ ᱞᱮᱜᱮ᱾ ᱭᱟ, ᱱᱩᱭ ᱥᱟᱞᱟ, ᱭᱟ, ᱱᱩᱭ ᱢᱤᱦᱩ ᱫᱚᱭᱟ ᱵᱟᱝ ᱠᱟᱱᱟ, ᱱᱩᱭ ᱥᱟᱞᱟ ᱪᱟᱢᱴᱩ ᱮᱠᱫᱚᱢ᱾ ᱟᱢ ᱥᱟᱞᱟ ᱜᱮ ᱡᱚᱛᱚ ᱠᱟᱨᱞᱟᱢ ᱛᱚᱯᱟᱜ ᱪᱟᱵᱟ ᱟᱠᱟᱫ ᱛᱤᱧᱟ᱾ ᱤᱧ ᱞᱟᱹᱭᱮᱫ ᱛᱮ ᱢᱤᱦᱩ ᱠᱟᱱᱟ᱾ ᱦᱤᱡᱩᱜ, ᱦᱤᱡᱩᱜ, ᱦᱤᱡᱩᱜ ᱢᱮ ᱫᱮᱞᱟ᱾ ᱟᱢ ᱡᱩᱫᱤ ᱰᱟᱹᱝᱨᱤ ᱞᱮᱠᱟ ᱠᱷᱟᱞ ᱟᱛᱮ ᱵᱟᱞᱟᱝ ᱡᱚᱢ ᱢᱮ, ᱦᱤᱡᱩᱜ, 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 ᱦᱤᱡᱩᱜ᱾ ᱦᱮᱸ, ᱪᱟᱢᱴᱩ, ᱭᱟ, ᱦᱟᱱᱮ ᱯᱟᱹᱪᱷᱞᱟᱹ ᱨᱮ ᱢᱤᱫᱴᱮᱱ ᱵᱟᱹᱜᱤ ᱦᱚᱴᱚ ᱠᱟᱜ ᱠᱟᱱᱟ᱾ ᱯᱟᱹᱪᱷᱞᱟᱹ ᱨᱮ? ᱦᱳᱭ, ᱭᱟ, ᱚᱱᱮ ᱫᱚ᱾ ᱩᱠᱩᱨᱤᱡ ᱟᱱ ᱚᱠᱟᱨᱮ? ᱚᱦᱚ, ᱵᱷᱟᱹᱜᱤᱭᱟᱢ ᱞᱟᱹᱭᱟᱫᱤᱧᱟ, ᱤᱧ ᱫᱚ ᱱᱚᱣᱟ ᱫᱚ ᱵᱟᱹᱧ ᱧᱮᱞᱟᱢ ᱟᱠᱟᱜᱼᱟ᱾ ᱚᱠᱚᱭᱟ? ᱴᱷᱩᱢᱯᱩ ᱦᱟᱲᱟᱢ᱾ ᱢᱟᱱᱮ ᱱᱚᱣᱟ ᱫᱚ ᱜᱚᱫ ᱫᱚ ᱵᱟᱝᱟ᱾ ᱢᱟᱱᱮ ᱧᱮᱞᱮᱫ ᱛᱟᱦᱮᱸᱫ ᱛᱤᱱ ᱟᱸᱴ ᱛᱤᱡᱩ ᱠᱚ ᱡᱚᱢᱮᱫ ᱛᱟᱢᱟ᱾ ᱭᱟ, ᱤᱧ ᱨᱮᱦᱚᱸ ᱵᱟᱢ ᱦᱩᱭ ᱠᱟᱱᱟ ᱥᱯᱨᱮ᱾ ᱭᱟ, ᱟᱫᱚ ᱚᱸᱰᱮ ᱠᱷᱚᱱ ᱜᱮᱢ ᱨᱚᱯᱚᱲᱟ ᱥᱮ ᱱᱚᱛᱮᱢ ᱩᱰᱩᱠᱚᱜ? ᱭᱟ ᱵᱟᱵᱟ, ᱭᱟ ᱵᱟᱝᱟ, ᱱᱚᱰᱮ ᱜᱮ ᱵᱮᱥ ᱵᱩᱡᱷᱟᱹᱜ ᱠᱟᱱᱟ᱾ ᱦᱮᱸ, ᱩᱰᱩᱠᱚᱜ ᱢᱮ, ᱩᱰᱩᱠᱚᱜ ᱢᱮ᱾ ᱩᱰᱩᱠᱚᱜ ᱢᱮ᱾ ᱩᱰᱩᱠ ᱵᱟ᱾ ᱦᱳᱭ᱾ ᱚ, ᱴᱷᱤᱠ ᱜᱮᱭᱟ, ᱛᱚᱵᱮ ᱩᱰᱩᱠ ᱠᱟᱛᱮ ᱞᱟᱝ ᱨᱚᱯᱚᱲᱟ᱾ ᱰᱟᱠᱛᱚᱨ ᱮᱢ ᱦᱮᱡ ᱮᱱᱟ ᱵᱟᱭ, ᱦᱮᱸ? ᱱᱚᱰᱮ ᱜᱮ ᱛᱤᱡᱩ ᱟᱠᱟᱫ ᱛᱤᱧᱟ᱾ ᱦᱮᱸ? ᱡᱟᱹᱢᱵᱽᱲᱩ ᱥᱟᱞᱟᱜ ᱟᱢ ᱛᱤᱥ ᱠᱷᱚᱱᱟᱜ ᱠᱩᱢᱵᱽᱲᱩ ᱯᱚᱦᱚᱴ ᱠᱟᱱᱟ? ᱭᱟ, ᱠᱩᱢᱵᱽᱲᱩ? ᱭᱟ ᱵᱟᱵᱟ, ᱵᱟᱝᱟ, ᱠᱩᱢᱵᱽᱲᱩ ᱫᱚ ᱞᱟᱹᱭᱟᱢ ᱠᱟᱱ ᱫᱚᱧ ᱚᱱᱟ ᱟᱫᱚ ᱚᱱᱟ ᱱᱟᱹᱲᱤ ᱠᱚ ᱛᱚᱯᱟᱜ ᱠᱟᱱ ᱛᱮᱫᱚ ᱟᱢ ᱥᱟᱞᱟ ᱜᱮᱢ ᱛᱚᱯᱟᱜ ᱠᱟᱜ᱾ ᱤᱧ ᱞᱟᱹᱭ ᱪᱚ ᱩᱱᱤ ᱢᱤᱦᱩ, ᱟᱨᱟᱜ ᱢᱤᱦᱩᱧ ᱧᱮᱞ ᱞᱮᱫᱟ, ᱩᱱᱤ ᱠᱟᱱᱟ᱾ ᱟᱢ ᱥᱟᱞᱟ ᱜᱮᱢ ᱡᱟᱹᱢᱵᱽᱲᱩ ᱥᱟᱞᱟᱢ ᱛᱚᱯᱟᱜ ᱪᱟᱵᱟ ᱠᱟᱜ ᱛᱤᱧᱟ᱾ ᱛᱤᱱᱟᱹᱜ ᱠᱚᱥᱴᱚ ᱛᱮ ᱱᱩᱭ ᱦᱟᱨᱟ ᱟᱠᱟᱫ ᱵᱟᱲᱟᱭᱟᱢ? ᱠᱚᱥᱴᱚ ᱛᱮ, ᱦᱳᱭ, ᱫᱟᱨᱮ ᱫᱚ ᱠᱚᱥᱴᱚ ᱠᱟᱛᱮ ᱜᱮᱠᱚ ᱦᱟᱨᱟ ᱦᱚᱪᱚᱭᱟ, ᱵᱤᱱᱟᱹ ᱠᱚᱥᱴᱚ ᱛᱮᱫᱚ ᱵᱟᱝ ᱦᱟᱨᱟᱜᱼᱟ᱾ ᱵᱟᱝ, ᱟᱢ ᱛᱤᱥ ᱠᱷᱚᱱᱮᱢ ᱯᱚᱦᱚᱴ ᱠᱟᱱᱟ? ᱯᱚᱦᱚᱴ ᱵᱟᱝ? ᱦᱮᱸ? ᱵᱟᱝᱟ, ᱵᱟᱹᱧ ᱯᱚᱦᱚᱴ ᱠᱟᱱᱟ, ᱤᱧ ᱫᱚ ᱠᱩᱢᱵᱽᱲᱩ ᱫᱚ ᱵᱟᱹᱧ ᱦᱮᱡ ᱟᱠᱟᱱ ᱫᱚ᱾ ᱵᱟᱝ, ᱵᱟᱝ, ᱵᱟᱝᱟ, ᱱᱚᱣᱟ ᱫᱚ ᱤᱭᱟᱹ ᱠᱟᱱᱟ᱾ ᱪᱮᱫ ᱠᱟᱱᱟ ᱤᱭᱟᱹ ᱠᱟᱱᱟ? ᱱᱚᱣᱟ ᱵᱟᱝ, ᱱᱚᱣᱟ ᱫᱚ ᱩᱞᱤᱧ ᱥᱟᱢᱵᱟᱣ ᱟᱠᱟᱫᱼᱟ᱾ ᱩᱞ? ᱩᱞ ᱵᱟᱝ, ᱚᱠᱟᱨᱮᱢ ᱧᱟᱢ ᱠᱮᱜᱼᱟ? ᱟᱨ ᱩᱞ ᱥᱤᱡᱤᱱ ᱢᱟᱛᱚ ᱩᱱ ᱫᱤᱱ ᱫᱚ ᱪᱟᱵᱟ ᱟᱠᱟᱱᱟ, ᱦᱮᱸ? ᱦᱮᱸ, ᱚᱱᱟ ᱫᱚᱧ ᱦᱤᱲᱤᱧ ᱟᱠᱟᱫᱼᱟ᱾ ᱚᱱᱟ ᱫᱮᱠᱷᱟᱣ ᱢᱮᱥᱮ, ᱟᱹᱰᱤ ᱛᱤᱱᱟᱹᱜ ᱢᱟᱨᱟᱝ ᱢᱟᱨᱟᱝ ᱩᱞ ᱮᱢ ᱥᱟᱢᱵᱟᱣ ᱟᱠᱟᱫᱼᱟ? ᱩᱞ ᱵᱟᱝ, ᱢᱮᱛᱟᱢ ᱠᱟᱹᱱᱟᱹᱧ, ᱫᱟᱜ ᱠᱮᱪᱟᱜ ᱤᱫᱤ ᱢᱮᱭᱟ ᱞᱟᱝ ᱦᱟᱸᱜ᱾ ᱵᱟᱝ, ᱵᱟᱝ, ᱱᱚᱣᱟ ᱥᱟᱵ ᱞᱮ᱾ ᱩᱞ ᱜᱮ ᱠᱟᱱᱟ ᱱᱚᱣᱟ ᱫᱚ᱾ ᱩᱞ, ᱩᱱᱟᱹᱜ ᱰᱷᱮᱨ ᱠᱟᱨᱞᱟ ᱥᱟᱢᱵᱟᱣ ᱠᱟᱜ ᱢᱮ᱾ ᱵᱟᱹᱱᱩᱜ ᱜᱮᱭᱟ᱾ ᱟᱸᱡᱚᱢ ᱤᱱᱟᱹᱜ ᱜᱮ᱾ ᱟᱭ, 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 ᱦᱚᱸ, ᱛᱤᱱᱟᱹᱜ ᱤᱧ ᱜᱚᱫ ᱟᱠᱟᱫ, ᱤᱱᱟᱹ ᱨᱮᱱᱟᱜ ᱫᱚᱢ ᱮᱢ ᱦᱩᱭ ᱟᱫᱤᱧᱟ᱾ ᱤᱱᱟᱹ ᱨᱮᱱᱟᱜ ᱫᱚ ᱵᱟᱝ, ᱟᱢ ᱫᱚ ᱫᱤᱱᱟᱹᱢ ᱱᱚᱣᱟ ᱡᱷᱚᱞᱟ ᱠᱚ ᱥᱟᱵ ᱠᱟᱜ ᱢᱮ᱾ ᱟᱨ ᱯᱩᱭᱥᱟᱹ ᱫᱤᱱᱟᱹᱢ ᱟᱹᱜᱩ ᱦᱚᱴᱚ ᱟᱹᱧᱟ᱾ ᱯᱩᱭᱥᱟᱹ ᱵᱟ? ᱵᱟᱝᱠᱷᱟᱱ ᱛᱟᱞᱟ ᱠᱚᱞᱚᱵ ᱚᱲᱟᱜ ᱨᱮᱞᱟᱝ ᱵᱤᱪᱟᱹᱨᱟᱢᱟ ᱱᱟᱦᱟᱜ ᱜᱮ᱾ ᱵᱟᱝᱟ᱾ ᱟᱹᱜᱩ ᱦᱚᱴᱚᱣᱟᱜ ᱢᱮ᱾ ᱦᱮᱸ? ᱟᱹᱜᱩ ᱦᱚᱴᱚᱣᱟᱜ ᱢᱮ, ᱛᱤᱱᱟᱹᱜ ᱤᱧ ᱫᱟᱢ ᱮᱱᱛᱮ? ᱵᱟᱝ, ᱡᱟᱦᱟᱸ ᱛᱤᱱᱟᱹᱜ ᱜᱤᱧ ᱫᱟᱢ ᱟᱠᱟᱱᱟ, ᱟᱞᱚᱢ ᱞᱟᱹᱭᱟᱹᱧᱟ᱾ ᱤᱱᱟᱹᱜ ᱜᱤᱧ ᱦᱟᱛᱟᱣ ᱛᱟᱢᱟ᱾ ᱪᱮᱫ ᱮᱢ ᱞᱟᱹᱭᱮᱫ ᱛᱟᱦᱮᱱ ᱢᱟᱥᱮ? ᱤᱧᱤᱧ ᱪᱟᱞᱟᱜᱼᱟ ᱵᱟ? ᱤᱧ ᱫᱚ ᱵᱟᱹᱧ ᱪᱟᱞᱟᱜᱼᱟ, ᱤᱧ ᱫᱟᱫᱟ ᱢᱮᱱᱟᱭ ᱜᱮᱭᱟ ᱯᱟᱨᱟ ᱚᱲᱟᱜ ᱨᱮ᱾ ᱥᱮ ᱟᱢ ᱫᱚ ᱚᱲᱟᱜ ᱨᱮᱫᱚ ᱪᱮᱫ ᱮᱢ ᱪᱤᱠᱟᱹᱭᱮᱫᱼᱟ? ᱤᱧ ᱫᱚ ᱱᱚᱰᱮᱢ ᱦᱮᱡ ᱦᱚᱪᱚ ᱠᱟᱹᱫᱤᱧᱟ ᱟᱨ ᱟᱢ ᱫᱚ ᱱᱤᱛᱚᱜ ᱫᱷᱟᱹᱵᱤᱡ ᱦᱚᱸ ᱫᱮᱠᱷᱟ ᱫᱚᱨᱥᱚᱱ ᱜᱮ ᱵᱟᱹᱱᱩᱜ ᱛᱟᱢᱟ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭᱟ, ᱤᱧᱤᱧ ᱞᱟᱹᱭᱮᱫᱼᱟ ᱪᱮᱫ ᱢᱟᱥᱮ? ᱟᱫᱚ ᱤᱧ ᱫᱟᱫᱟ ᱢᱟ ᱱᱟᱦᱟᱜ ᱱᱤᱛᱚᱜ ᱮ ᱪᱟᱞᱟᱜᱼᱟ, ᱟᱫᱚ ᱚᱱᱟ ᱠᱷᱟᱹᱛᱤᱨ ᱛᱮᱜᱮ ᱛᱚ ᱟᱢᱤᱧ ᱦᱮᱡ ᱦᱚᱪᱚᱭᱮᱫ ᱢᱮ᱾ ᱤᱧ ᱫᱚ ᱵᱟᱹᱧ ᱪᱟᱞᱟᱜᱼᱟ, ᱪᱮᱫᱟᱜ ᱥᱮ ᱤᱧ ᱱᱤᱛᱚᱜ ᱤᱧᱤᱧ ᱚᱰᱚᱠ ᱞᱮᱱᱠᱷᱟᱱ ᱤᱧ ᱫᱟᱫᱟ ᱱᱟᱦᱟᱜ ᱵᱟᱲᱟᱭ ᱧᱟᱢᱤᱧᱟ᱾ ᱚᱱᱟ ᱠᱷᱟᱹᱛᱤᱨ ᱛᱮᱜᱮᱧ ᱞᱟᱹᱭᱟ ᱟᱢ ᱜᱮ ᱦᱤᱡᱩᱜ ᱢᱮ᱾ ᱟᱨᱮ, ᱦᱮᱱᱟ ᱢᱟᱢ ᱞᱟᱹᱭᱮᱫ ᱛᱟᱦᱮᱸᱫ ᱫᱚ ᱚᱠᱚᱭ ᱦᱚᱸ ᱵᱟᱹᱪᱩᱜ ᱠᱚᱣᱟ, ᱚᱱᱟ ᱠᱷᱟᱹᱛᱤᱨ ᱤᱧ ᱫᱚ ᱱᱚᱰᱮ ᱟᱯᱮ ᱠᱩᱞᱦᱤ ᱢᱩᱪᱟᱹᱫ ᱨᱮᱧ ᱛᱟᱺᱜᱤ ᱟᱠᱟᱫ ᱢᱮᱭᱟ᱾ ᱤᱧ ᱫᱟᱫᱟ ᱫᱚ ᱱᱟᱦᱟᱜ ᱱᱤᱛᱚᱜ ᱮ ᱪᱟᱞᱟᱜ ᱞᱟᱹᱜᱤᱫ᱾ ᱟᱪᱪᱷᱟ, ᱦᱳ ᱢᱟ ᱛᱟᱦᱞᱮ, ᱤᱧ ᱫᱟᱫᱟ ᱥᱮᱱ ᱞᱮᱱᱠᱷᱟᱱ ᱜᱮ ᱱᱟᱦᱟᱜ ᱚᱱᱛᱮ ᱨᱮ, ᱚᱱᱠᱟ ᱛᱮᱜᱮ ᱱᱟᱦᱟᱜ ᱮ ᱥᱮᱱᱚᱜᱼᱟ᱾ ᱦᱤᱡᱩᱜ ᱢᱮ ᱱᱟᱦᱟᱜ ᱛᱟᱦᱞᱮ, ᱦᱳ ᱢᱟ᱾ ᱡᱷᱟᱱᱚ ᱵᱤᱴᱤ, ᱟᱢ ᱫᱟᱫᱟ ᱫᱚ? ᱤᱧ ᱫᱟᱫᱟ ᱵᱟᱝ, ᱤᱧ ᱫᱟᱫᱟ ᱢᱟ ᱚᱲᱟᱜ ᱥᱮᱫ ᱨᱮᱜᱮ, ᱟᱫᱚ ᱚᱠᱟ ᱛᱮᱵᱤᱱ ᱪᱟᱞᱟᱜᱼᱟ ᱞᱟᱹᱜᱤᱫ ᱥᱮ? ᱚᱱᱛᱮ ᱯᱷᱩᱴᱵᱚᱞ ᱮᱱᱮᱡ ᱦᱩᱱᱟᱹᱝ ᱞᱮ ᱪᱟᱞᱟᱣ ᱠᱚᱜᱼᱟ᱾ ᱚᱠᱟ ᱮᱱᱛᱮ? ᱟᱪᱪᱷᱟ, ᱴᱷᱤᱠ ᱜᱮᱭᱟ, ᱢᱟ ᱫᱩᱲᱩᱵ ᱮᱱ ᱫᱚ, ᱢᱟ ᱦᱚᱦᱚᱣᱟᱭ ᱠᱟᱹᱱᱟᱹᱧ᱾ ᱮ ᱫᱟ, ᱫᱟᱫᱟ, ᱢᱟ ᱚᱰᱚᱠᱚᱜ ᱢᱮ᱾ ᱱᱟᱹᱭ ᱨᱟᱦᱩᱞ ᱫᱟᱫᱟ ᱦᱮᱡ ᱮᱱᱟ ᱯᱟᱨᱟ, ᱯᱷᱩᱴᱵᱚᱞ ᱠᱷᱮᱞ ᱥᱮ ᱚᱠᱟ ᱛᱮᱵᱤᱱ ᱪᱟᱞᱟᱜᱼᱟ? ᱭᱟ, ᱨᱟᱦᱩᱞ ᱮᱢ ᱥᱮᱴᱮᱨ ᱟᱠᱟᱱᱟ ᱵᱟ? ᱦᱳᱭ᱾ ᱟᱨ ᱪᱮᱫ ᱛᱮᱞᱟᱝ ᱪᱟᱞᱟᱜᱼᱟ? ᱢᱟ ᱟᱢ ᱜᱮ ᱛᱟᱦᱞᱮ᱾ ᱭᱟ, ᱩᱱᱤ ᱜᱟᱹᱰᱤᱧ ᱞᱟᱹᱭ ᱠᱟᱫᱮ, ᱩᱱᱤ ᱨᱟᱡᱮᱥ ᱮ ᱨᱮᱰᱤ ᱠᱟᱜᱼᱟ ᱥᱮ ᱵᱟᱝᱟ? ᱩᱱᱤ ᱞᱟᱝ ᱧᱮᱞᱮᱭᱟ ᱪᱚ, ᱩᱱᱤ ᱡᱩᱫᱤ ᱜᱟᱹᱰᱤ ᱨᱮᱰᱤ ᱠᱟᱜ ᱠᱷᱟᱱ ᱴᱷᱤᱠ ᱜᱮᱭᱟ, ᱵᱟᱠᱷᱟᱱ ᱫᱚ ᱡᱟᱦᱟᱸᱭ ᱥᱟᱞᱟᱜ ᱜᱮ ᱦᱟᱸᱜ ᱞᱟᱝ ᱪᱟᱞᱟᱣ ᱵᱟᱲᱟᱜᱼᱟ᱾ ᱦᱳᱭ, ᱦᱳᱭ, ᱪᱚᱞᱚ᱾ ᱢᱟ ᱵᱤᱴᱤ, ᱚᱲᱟᱜ ᱨᱮ ᱛᱟᱦᱮᱸ ᱦᱟᱛᱟᱲᱚᱜ ᱢᱮ, ᱦᱳᱭ᱾ ᱦᱳᱭ ᱛᱚᱵᱮ ᱫᱟ᱾ ᱦᱳᱭ, ᱦᱳᱭ᱾ ᱡᱩᱫᱤ ᱱᱩᱠᱤᱱ ᱠᱤᱱ ᱧᱮᱞᱟᱢᱤᱧ ᱠᱚᱣᱟ ᱟᱨ ᱡᱩᱫᱤ ᱥᱟᱵ ᱧᱟᱢ ᱦᱚᱪᱚ ᱠᱚᱜᱼᱟ, ᱵᱟᱵᱟᱨᱮ, ᱵᱟᱵᱟᱨᱮ, ᱪᱮᱫ ᱫᱟᱞ ᱭᱟ᱾ ᱛᱮᱦᱮᱧ ᱫᱚ ᱱᱚᱰᱮ ᱠᱷᱚᱱ ᱫᱚ ᱛᱟᱲᱟᱢ ᱠᱟᱛᱮ ᱫᱚ ᱵᱟᱝᱟ, ᱡᱤᱠᱤ ᱡᱤᱠᱤ ᱛᱮ ᱟᱞᱮ ᱚᱲᱟᱜ ᱫᱚᱧ ᱪᱟᱞᱟᱣ ᱠᱚᱜᱼᱟ᱾ ᱪᱮᱫ ᱪᱚ, ᱥᱟᱞᱟ ᱜᱚᱴᱟᱧ ᱛᱷᱟᱨ ᱛᱷᱟᱨᱟᱣ ᱪᱟᱵᱟᱭᱮᱱᱟ ᱵᱚᱨᱚ ᱛᱮ᱾ ᱦᱟᱯᱮ, ᱟᱡ ᱫᱟᱫᱟ ᱛᱟᱹᱠᱤᱱ ᱢᱟᱹᱠᱤᱱ ᱪᱟᱞᱟᱣᱮᱱᱟ, ᱟᱫᱚ ᱚᱠᱟ ᱥᱮᱫ ᱨᱮ ᱢᱮᱱᱟᱜ ᱟᱠᱟᱫᱮᱭᱟ ᱡᱷᱟᱱᱚ? ᱞᱚᱜᱚᱱ ᱧᱚᱜ ᱡᱷᱟᱱᱚ ᱴᱷᱮᱱᱤᱧ ᱥᱮᱴᱮᱨ ᱞᱮᱱ ᱜᱮ᱾ ᱦᱟᱯᱮ, ᱟᱞᱚᱢ ᱜᱩᱞᱤᱭᱟ, ᱛᱤᱨᱩᱵ ᱢᱮ᱾ ᱵᱟᱵᱟ, ᱢᱟᱥᱮ, ᱟᱢ ᱫᱚ ᱟᱫᱚ ᱚᱱᱠᱟᱢ ᱪᱚᱢᱠᱟᱣᱟ, ᱵᱟᱹᱲᱤᱡ ᱮᱢ ᱵᱚᱨᱚ ᱦᱚᱪᱚ ᱠᱤᱫᱤᱧᱟ᱾ ᱟᱫᱚ ᱛᱷᱤᱨ ᱛᱷᱤᱨ ᱛᱮᱫᱚ ᱵᱟᱢ ᱦᱚᱦᱚ ᱫᱟᱲᱮᱭᱟᱹᱧ ᱠᱟᱱᱟ, ᱱᱚᱝᱠᱟ ᱦᱮᱡ ᱠᱟᱛᱮ ᱱᱚᱝᱠᱟᱧ ᱜᱮᱭᱟ ᱫᱚ᱾ ᱳᱦᱳ, ᱟᱫᱚᱧ ᱜᱟᱹᱦᱩᱡ ᱮ ᱢᱮ ᱛᱟᱦᱮᱸᱫ, ᱟᱫᱚ ᱟᱢ ᱫᱚ ᱚᱱᱠᱟᱢ ᱪᱚᱢᱠᱟᱣᱟ᱾ ᱳᱦᱳ, ᱚᱱᱟ ᱠᱚᱫᱚ ᱡᱟᱦᱟᱸ ᱜᱚᱫ ᱟᱠᱟᱱ ᱜᱮ᱾ ᱪᱮᱫ ᱢᱟᱥᱮ ᱦᱳᱭ, ᱚᱲᱟᱜ ᱞᱟᱝ ᱵᱚᱞᱚ ᱞᱮᱱ ᱜᱮ᱾ ᱚᱲᱟᱜ ᱨᱮ ᱡᱟᱦᱟᱸ ᱪᱤᱠᱟᱹ ᱨᱮᱭᱟᱜ ᱟᱨ ᱡᱟᱦᱟᱸ ᱨᱚᱯᱚᱲ ᱨᱮᱭᱟᱜ ᱚᱲᱟᱜ ᱵᱷᱤᱛᱤᱨ ᱨᱮᱞᱟᱝ ᱨᱚᱯᱚᱲᱟ᱾ ᱪᱚᱞᱚ, ᱪᱚᱞᱚ, ᱪᱚᱞᱚ᱾ ᱚᱠᱚᱭ ᱦᱮᱡ ᱮᱱᱟ? ᱮᱱᱟ, ᱡᱷᱟᱱᱚ, ᱚᱠᱚᱭ ᱦᱮᱡ ᱮᱱᱟ? ᱮᱱᱟ, ᱢᱟᱥᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱤᱧ ᱵᱟᱵᱟ ᱱᱟ ᱥᱚᱨᱞᱟ ᱵᱟᱲᱜᱮ ᱨᱮ ᱵᱷᱩᱛ ᱠᱚ ᱚᱛᱟ ᱟᱠᱟᱫᱮᱭᱟ ᱟᱹᱰᱤ ᱡᱳᱨ᱾ ᱵᱷᱩᱛ ᱠᱚ ᱚᱛᱟ ᱟᱠᱟᱫᱮᱭᱟ? ᱮ ᱵᱟᱵᱟ ᱨᱮ, ᱛᱚᱵᱮ ᱠᱷᱟᱱ ᱢᱟ ᱟᱹᱰᱤ ᱠᱚᱰᱨᱟᱭᱮᱱ ᱫᱚ᱾ ᱥᱟᱞᱟ ᱟᱡᱟᱜ ᱢᱤᱫ ᱫᱤᱱ ᱚᱱᱟ ᱛᱟᱦᱮᱨ ᱨᱤᱧ ᱠᱩᱢᱵᱽᱲᱩ ᱞᱮᱫ ᱛᱮ ᱦᱟᱱᱟ ᱥᱤᱸᱫᱩᱣᱟᱹᱨᱤ ᱪᱷᱤᱲᱠᱤ ᱛᱮ ᱪᱷᱤᱨᱤᱡ ᱪᱷᱤᱨᱤᱡ ᱮ ᱯᱟᱦᱟᱞ ᱞᱤᱫᱤᱧᱟ᱾ ᱛᱮᱦᱮᱧ ᱢᱤᱫᱴᱮᱱ ᱢᱚᱠᱟ ᱧᱟᱢ ᱟᱠᱟᱱᱟ᱾ ᱮᱱᱟ ᱡᱟᱦᱟᱱᱟᱜ ᱩᱯᱟᱹᱭ ᱜᱮ ᱞᱟᱹᱭᱟᱹᱧ ᱢᱮ, ᱱᱚᱣᱟ ᱥᱩᱨ ᱠᱚᱨᱮ ᱵᱟᱵᱟ ᱠᱚ ᱢᱮᱱᱟᱜ ᱠᱚ ᱠᱷᱟᱱ ᱫᱚ ᱚᱸᱰᱮ ᱨᱮᱦᱚᱸ ᱞᱟᱝ ᱤᱫᱤᱭᱮᱭᱟ᱾ ᱮᱱᱟ ᱢᱟᱥᱮ ᱤᱧ ᱫᱚ ᱛᱤᱱᱟᱹᱜ ᱡᱳᱨ ᱵᱚᱨᱚᱝ ᱦᱟᱯᱮ ᱠᱟᱹᱴᱤᱡ ᱩᱭᱦᱟᱹᱨ ᱧᱚᱜ ᱦᱚᱪᱚᱧ ᱢᱮ᱾ ᱩᱭᱦᱟᱹᱨ ᱧᱚᱜ ᱦᱚᱪᱚᱧ ᱢᱮ᱾ ᱟᱢ ᱫᱚ ᱟᱞᱚᱢ ᱩᱭᱦᱟᱹᱨᱟ, ᱤᱧ ᱯᱩᱨᱟᱹᱧ ᱵᱟᱰᱟᱭ ᱟᱠᱟᱫᱮᱭᱟ᱾ ᱢᱤᱫᱴᱟᱝ ᱚᱡᱷᱟ ᱢᱮᱱᱟᱜ ᱟᱠᱟᱫᱮᱭᱟ, ᱩᱱᱤ ᱫᱚ ᱵᱷᱩᱛ ᱪᱷᱟᱰᱟᱣ ᱠᱚᱨᱮ ᱫᱚ ᱟᱹᱰᱤ ᱮᱠᱥᱯᱟᱨᱴ ᱜᱮᱭᱟ, ᱟᱹᱰᱤ ᱞᱚᱠᱚ ᱠᱚᱰᱨᱟᱭ ᱪᱷᱟᱰᱟᱣ ᱫᱟᱲᱮᱭᱟᱠᱚᱣᱟ᱾ ᱚᱠᱟᱨᱮ ᱢᱮᱱᱟᱭᱟ? ᱚᱠᱟᱨᱮ ᱢᱮᱱᱟᱭᱟ? ᱦᱳᱭ᱾ ᱩᱱᱤ ᱫᱚ ᱟᱡᱟᱜ ᱚᱲᱟᱜ ᱨᱮ ᱢᱮᱱᱟᱭᱟ᱾ ᱟᱡᱟᱜ ᱚᱲᱟᱜ? ᱦᱳᱭ᱾ ᱚᱠᱟᱨᱮ ᱟᱡᱟᱜ ᱚᱲᱟᱜ ᱫᱚ? ᱵᱟᱝᱠᱷᱟᱱ ᱚᱸᱰᱮ ᱜᱮᱵᱚᱱ ᱪᱟᱞᱟᱜ ᱛᱮ ᱫᱮᱞᱟ ᱵᱚᱱ ᱪᱷᱟᱰᱟᱣ ᱟᱹᱜᱩ ᱦᱚᱪᱚᱭᱮᱭᱟ᱾ ᱪᱷᱟᱰᱟᱣ ᱟᱹᱜᱩ ᱵᱟ? ᱦᱳᱭ᱾ ᱵᱟᱝᱟ, ᱵᱟᱝ, ᱚᱸᱰᱮ ᱫᱚ ᱠᱩᱲᱤ ᱦᱚᱯᱚᱱ ᱪᱟᱞᱟᱣ ᱫᱚ ᱵᱟᱝ ᱜᱟᱱᱚᱜᱼᱟ, ᱚᱸᱰᱮ ᱫᱚ ᱠᱮᱵᱚᱞ ᱠᱚᱲᱟ ᱦᱚᱯᱚᱱ ᱜᱮ᱾ ᱯᱮᱭᱟ ᱚᱱᱟ ᱥᱚᱨᱞᱟ ᱵᱟᱲᱜᱮ ᱨᱮ ᱚᱛᱟ ᱦᱚᱪᱚ ᱠᱟᱱᱟᱭ ᱛᱚ? ᱟᱫᱚ? ᱴᱷᱤᱠ ᱜᱮᱭᱟ, ᱴᱷᱤᱠ ᱜᱮᱭᱟ, ᱴᱮᱱᱥᱚᱱ ᱟᱞᱚᱢ ᱦᱟᱛᱟᱣᱟ᱾ ᱫᱩ, ᱟᱹᱵᱤᱱ ᱢᱟᱲᱟᱝ ᱦᱟᱛᱟᱲᱚᱜ ᱵᱤᱱ ᱚᱸᱰᱮ ᱟᱯᱮ ᱥᱚᱨᱞᱟ ᱵᱟᱲᱜᱮ᱾ ᱤᱧ ᱱᱟᱜ ᱩᱱᱤ ᱵᱟᱵᱟ ᱤᱫᱤ ᱠᱟᱛᱮᱧ ᱪᱟᱞᱟᱜ ᱠᱟᱱᱟ ᱟᱹᱵᱤᱱ ᱛᱟᱭᱚᱢ ᱛᱟᱭᱚᱢ ᱛᱮ᱾ ᱴᱷᱤᱠ ᱜᱮᱭᱟ, ᱴᱷᱤᱠ ᱜᱮᱭᱟ, ᱛᱚᱵᱮ ᱞᱟᱹᱭ ᱞᱚᱜᱚᱱ ᱦᱤᱡᱩᱜ ᱢᱮ, ᱦᱳᱭ᱾ ᱦᱚᱸ, ᱦᱚᱸ, ᱞᱚᱜᱚᱱ ᱜᱮ ᱦᱤᱡᱩᱜ ᱠᱟᱱᱟ᱾ ᱫᱩ, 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 ᱪᱟᱞᱟᱜ ᱵᱤᱱ ᱫᱩ᱾ ᱦᱟᱯᱮ, ᱤᱧ ᱦᱚᱸᱧ ᱪᱟᱞᱟᱣ ᱞᱮᱱ ᱜᱮ ᱥᱟᱲᱟ, ᱟᱹᱜᱩ ᱞᱮᱜᱤᱧ᱾ ᱮᱱᱟ ᱚᱱᱠᱟ ᱵᱟᱲᱜᱮ ᱨᱤᱱᱤᱡ ᱵᱷᱩᱛ ᱮ ᱦᱮᱡ ᱟᱠᱟᱱᱟ, ᱛᱟᱹᱦᱩᱧ ᱦᱟᱨᱠᱮᱛ ᱪᱟᱵᱟ ᱠᱮᱫᱮᱭᱟ᱾ ᱮ ᱢᱟ, ᱮᱱᱟ᱾ ᱮᱜᱮᱨᱮᱢ ᱢᱟ᱾ ᱵᱟᱝᱠᱷᱟᱱ ᱮᱜᱮᱨᱮ ᱵᱟᱱᱟ ᱦᱚᱲ ᱛᱮ, ᱦᱳᱭ᱾ ᱩᱱᱤ ᱡᱚᱸᱫᱽᱨᱟ ᱨᱟᱯᱟᱜ ᱵᱷᱩᱛ, ᱮᱱᱟ ᱚᱱᱟᱢ ᱤᱭᱟᱹ ᱜᱚᱡ ᱦᱚᱪᱚ ᱟᱨ ᱠᱮᱫᱮᱭᱟ᱾ ᱩᱱᱤ ᱡᱚᱸᱫᱽᱨᱟ ᱨᱟᱯᱟᱜ ᱵᱟᱵᱟ ᱦᱚᱸ ᱛᱤᱨᱮ ᱪᱚ ᱦᱤᱡᱩᱜ᱾ ᱮᱱᱟ ᱨᱮ ᱞᱟᱹᱭ ᱠᱮᱜᱼᱟ ᱩᱱᱤ ᱚᱱᱟ ᱦᱚᱲ ᱵᱚᱞᱮ ᱤᱫᱤᱭᱮᱭᱟ᱾ ᱮᱱᱟ ᱪᱤᱠᱟᱹ ᱪᱟᱵᱟ ᱠᱮᱫᱮᱭᱟ, ᱮᱱᱟ᱾ ᱟᱨ ᱟᱞᱮᱭᱟᱜ ᱵᱟᱲᱜᱮ ᱨᱮᱫᱚ ᱵᱷᱩᱛ ᱦᱚᱸ ᱵᱟᱹᱱᱩᱜ ᱠᱚᱣᱟ᱾ ᱟᱫᱚ ᱚᱠᱟ ᱛᱷᱟᱱ ᱨᱤᱱᱤᱡ ᱯᱮ ᱦᱚᱦᱚ ᱟᱠᱟᱫᱮᱭᱟ? ᱤᱧ ᱫᱚ ᱵᱟᱹᱧ ᱵᱟᱲᱟᱭᱟ᱾ ᱟᱸᱡᱚᱢᱮᱜ ᱟᱢ? ᱦᱚᱸ᱾ ᱚᱠᱟ ᱞᱮᱠᱟᱧ ᱞᱟᱹᱭ ᱠᱟᱜ ᱢᱮᱭᱟ, ᱚᱱᱟ ᱠᱚᱢᱟ ᱯᱩᱨᱟᱹᱢ ᱵᱟᱰᱟᱭ ᱟᱠᱟᱫ᱾ ᱯᱩᱨᱟᱹᱧ ᱵᱟᱰᱟᱭᱟ᱾ ᱦᱳᱭ, ᱪᱮᱫ ᱞᱮᱠᱟᱧ ᱞᱟᱹᱭ ᱠᱟᱜ ᱢᱮᱭᱟ, ᱚᱱᱠᱟ ᱜᱮ ᱱᱟᱜ ᱯᱩᱨᱟᱹ ᱠᱟᱹᱢᱤ ᱛᱟᱞᱟᱝ ᱢᱮ᱾ ᱦᱳᱭ, ᱴᱷᱤᱠ, ᱴᱷᱤᱠ᱾ ᱤᱱᱟᱹ ᱯᱚᱨᱮ ᱧᱮᱞᱤᱧ ᱢᱮ ᱱᱟᱜ ᱤᱧ, ᱩᱱᱤ ᱦᱟᱲᱟᱢ ᱴᱷᱮᱱ ᱵᱟᱫᱞᱟ ᱚᱠᱟ ᱞᱮᱠᱟᱧ ᱦᱟᱛᱟᱣᱮᱜᱼᱟ᱾ ᱟᱡ ᱥᱟᱞᱟᱭ ᱫᱟᱞ ᱟᱠᱟᱫᱤᱧᱟ ᱛᱚ, ᱟᱡᱟᱜ ᱴᱟᱭᱤᱢ ᱯᱟᱹᱨᱤ ᱥᱮᱴᱮᱨ ᱟᱠᱟᱱ ᱛᱟᱭᱟ᱾ ᱫᱮᱞᱟ ᱦᱤᱡᱩᱜ ᱛᱟᱞᱟᱝ ᱢᱮ᱾ ᱩᱱᱤ ᱵᱷᱩᱛᱟᱜ ᱦᱚᱸ ᱛᱟᱭ ᱞᱟᱡᱟᱣ ᱥᱚᱨᱚᱢ ᱜᱮᱛᱟᱭ ᱵᱟᱹᱱᱩᱜᱼᱟ᱾ ᱚᱱᱟ ᱞᱟᱡᱟᱣ ᱥᱚᱨᱚᱢ ᱡᱩᱫᱤ ᱛᱟᱦᱮᱸ ᱠᱚᱜ ᱛᱟᱭᱟ, ᱦᱩᱱᱟᱹᱝ ᱱᱤᱛ ᱛᱮᱫᱚ ᱵᱟᱹᱜᱤ ᱦᱚᱴᱚ ᱠᱮᱭᱟ᱾ ᱚᱱᱟ ᱜᱮᱛᱚ᱾ ᱡᱚᱸᱫᱽᱨᱟ ᱵᱷᱩᱛ ᱵᱟᱝ ᱢᱤᱫ ᱪᱟᱯᱟᱫ ᱮᱢᱟᱭᱟ, ᱵᱟᱝᱠᱷᱟᱱ ᱫᱚ ᱫᱟᱹᱲ ᱩᱛᱟᱹᱨ ᱜᱚᱫ ᱟᱢᱟ᱾ ᱢᱟᱥᱮ ᱡᱟᱦᱟᱱᱟᱜ ᱜᱮ ᱞᱟᱹᱭ ᱢᱮ᱾ ᱪᱮᱫ ᱤᱧ ᱢᱮᱛᱟᱭᱟ ᱢᱟᱥᱮ ᱩᱱᱤ ᱫᱚ? ᱟᱨ ᱩᱱᱤ ᱵᱟᱵᱟ ᱦᱚᱸ ᱦᱤᱡᱩᱜ ᱠᱟᱱᱟᱭ ᱥᱮ ᱵᱟᱝ? ᱩᱱᱤ ᱫᱚ ᱚᱱᱟ ᱜᱮ ᱮᱱᱟᱝ ᱨᱮ ᱞᱟᱹᱭ ᱢᱮ, ᱵᱷᱮᱡᱟ ᱟᱠᱟᱫ ᱵᱟᱭ ᱦᱤᱡᱩᱜ ᱠᱟᱱᱟ, ᱢᱟᱥᱮ ᱤᱧ ᱫᱚ ᱦᱚᱯᱚᱱ ᱦᱟᱨᱠᱮᱛ ᱪᱟᱵᱟᱭᱮᱱᱟ᱾ ᱟᱫᱚ ᱢᱟᱥᱮ ᱛᱤᱱ ᱜᱷᱟᱹᱲᱤᱡ ᱜᱟᱱ ᱚᱱᱠᱟ ᱫᱚᱞᱟᱝ ᱦᱚᱨᱦᱚ ᱠᱟᱜᱼᱟ, ᱚᱱᱠᱟ ᱫᱚᱞᱟᱝ ᱭᱟ, ᱵᱟᱭ ᱚᱪᱚᱜ ᱠᱟᱱ ᱜᱮᱭᱟ᱾ ᱵᱟᱭ ᱚᱪᱚᱜ ᱠᱟᱱᱟ᱾ ᱭᱟ, ᱢᱟ ᱛᱚᱵᱮ, ᱜᱤᱛᱤᱡ ᱵᱮᱱ, ᱜᱤᱛᱤᱡ ᱵᱮᱱ, ᱜᱤᱛᱤᱡ ᱵᱮᱱ ᱥᱮ᱾ ᱚᱠᱟᱨᱮᱢ ᱜᱤᱛᱤᱡ ᱜᱮᱭᱟ ᱱᱚᱰᱮ ᱫᱚ? ᱜᱤᱛᱤᱡ, ᱟᱫᱚ ᱜᱤᱛᱤᱡ ᱠᱟᱛᱮᱢ ᱪᱤᱠᱟᱹᱭᱟ? ᱟᱫᱚ ᱜᱤᱛᱤᱡ ᱠᱟᱛᱮ ᱫᱚᱢ ᱪᱤᱠᱟᱹᱭᱟ ᱞᱟᱹᱜᱤᱫ ᱛᱮᱢ ᱜᱤᱛᱤᱡ ᱦᱚᱪᱚᱭᱮᱫ ᱞᱤᱧᱟ? ᱟᱨ ᱚᱱᱟ ᱴᱷᱮᱸᱜᱟ ᱠᱚᱢ ᱟᱹᱜᱩᱭᱮᱫ ᱫᱚ? ᱟᱫᱚ ᱟᱹᱵᱤᱱ ᱫᱚ ᱵᱟᱹᱵᱤᱱ ᱵᱟᱰᱟᱭ ᱫᱟᱲᱮᱭᱟᱜ ᱠᱟᱱᱟ᱾ ᱭᱟ, ᱵᱷᱩᱛᱮ ᱫᱮᱡ ᱠᱟᱣᱫᱮ ᱫᱚ᱾ ᱩᱱᱤ ᱵᱷᱩᱛ ᱜᱮ ᱜᱤᱛᱤᱡ ᱵᱤᱱ, ᱫᱟᱞ ᱟᱬᱜᱚᱭᱟᱹᱧ᱾ ᱡᱩᱫᱤ ᱫᱟᱞ ᱛᱮ ᱵᱟᱭ ᱟᱬᱜᱚᱱᱟ ᱢᱮᱱᱠᱷᱟᱱ ᱫᱚ, ᱱᱟ ᱞᱮᱵᱮᱫ ᱟᱬᱜᱚᱭᱟᱹᱧ᱾ ᱜᱤᱛᱤᱡ ᱵᱤᱱ ᱥᱮ ᱞᱚᱜᱚᱱ᱾ ᱜᱤᱛᱤᱡ ᱵᱤᱱ, ᱵᱟᱠᱷᱟᱱ ᱩᱱᱤ ᱵᱷᱩᱛ ᱫᱚ ᱵᱟᱭ ᱟᱬᱜᱚᱱᱟ᱾ ᱮ ᱵᱟᱵᱟ᱾ ᱥᱮᱱᱚᱜ ᱠᱟᱹᱱᱟᱹᱧ, ᱥᱮᱱᱚᱜ ᱠᱟᱹᱱᱟᱹᱧ᱾ ᱦᱳᱭ, ᱟᱢ ᱨᱮᱰᱤ ᱨᱮᱜᱮ ᱛᱟᱦᱮᱱ ᱢᱮ᱾ ᱚᱸᱰᱮ, ᱚᱸᱰᱮ ᱜᱤᱛᱤᱡ ᱵᱤᱱ, ᱚᱸᱰᱮ ᱜᱤᱛᱤᱡ ᱵᱤᱱ᱾ ᱛᱤᱱ ᱜᱷᱟᱹᱲᱤᱡ ᱱᱟ ᱱᱚᱝᱠᱟᱭᱟ ᱱᱟ᱾ ᱮ ᱵᱟᱵᱟ, ᱟᱢ ᱫᱚ ᱱᱩᱭ ᱫᱚ ᱪᱟᱦᱟᱵ ᱠᱟᱛᱮᱢ ᱠᱚᱭᱚᱜ ᱟᱠᱟᱫᱮᱭᱟ᱾ ᱱᱩᱭ ᱢᱟ ᱠᱮᱠᱮᱱ ᱴᱷᱮᱡ ᱪᱟᱵᱟᱭᱮᱱ ᱫᱚ᱾ ᱢᱮᱫᱦᱟ ᱨᱮ ᱯᱮ ᱫᱷᱟᱣ ᱢᱟ ᱛᱷᱩᱣᱟ᱾ ᱟᱪᱪᱷᱟ, ᱟᱪᱪᱷᱟ, ᱛᱷᱩᱣᱟ, ᱛᱷᱩᱣᱟ᱾ ᱪᱮᱞᱮ? ᱚᱪᱚᱜ ᱮᱱᱟ᱾ ᱮ ᱵᱟᱵᱟ, ᱢᱟ, ᱛᱷᱩ ᱱᱩᱭ ᱫᱚ ᱠᱟᱛᱮ ᱫᱟᱞᱮ ᱢᱮ, ᱫᱟᱞᱮ ᱢᱮ᱾ ᱫᱟᱞᱮ ᱢᱮ, ᱦᱚᱸ᱾ ᱵᱟᱵᱟ᱾ ᱦᱳᱭ, ᱢᱟ ᱫᱟᱞᱮ ᱢᱮ᱾ ᱫᱟᱞᱮ ᱠᱷᱟᱱᱤᱧ ᱵᱟᱵᱟ ᱜᱩᱡᱩᱜ ᱢᱟ ᱞᱮᱱᱠᱷᱟᱱ ᱫᱚ᱾ ᱭᱟ, ᱵᱟᱭ ᱜᱩᱡᱩᱜᱼᱟ, ᱚᱱᱟ ᱤᱫᱤ ᱠᱟᱛᱮ ᱫᱚ ᱟᱵᱚ ᱥᱮ ᱪᱤᱱᱛᱟᱹᱜᱼᱟ᱾ ᱟᱢ ᱵᱟᱵᱟ ᱡᱩᱫᱤ ᱵᱟᱹᱧ ᱫᱟᱞᱮᱭᱟ ᱢᱮᱱᱠᱷᱟᱱ ᱫᱚ, ᱵᱷᱩᱛ ᱵᱟᱭ ᱪᱷᱟᱰᱟᱜ ᱫᱚ᱾ ᱚᱱᱟᱛᱮ ᱪᱮᱫ ᱤᱧ ᱞᱟᱹᱭᱟ ᱢᱟᱥᱮ? ᱮ ᱵᱟᱵᱟ, ᱦᱮᱸ᱾ ᱥᱟᱵ ᱵᱮᱨᱮᱫ ᱨᱮᱯᱮ᱾ ᱢᱟ, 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 ᱯᱮ ᱫᱷᱟᱣ ᱥᱟᱵ ᱢᱮ, ᱠᱷᱟᱱᱤ ᱥᱟᱵ ᱢᱮ, ᱵᱟᱦᱨᱮ ᱞᱮᱜᱮ᱾ ᱵᱮᱨᱮᱫ ᱨᱮᱯᱮ, ᱵᱮᱨᱮᱫ ᱨᱮᱯᱮ᱾ ᱵᱮᱨᱮᱫ ᱨᱮᱯᱮ ᱥᱮ᱾ ᱱᱩᱭ ᱵᱷᱩᱛ ᱚᱠᱟᱛᱮ ᱪᱮᱫ ᱪᱤᱠᱟᱹ ᱠᱟᱱᱟ ᱵᱟᱝ ᱥᱟᱦᱟᱜᱼᱟ᱾ ᱛᱷᱩ, ᱛᱷᱩ, ᱛᱷᱩ᱾ ᱟᱹᱰᱤ ᱡᱳᱨ ᱫᱚ ᱟᱞᱚᱢ ᱫᱟᱞᱮᱭᱟ ᱤᱧ ᱵᱟᱵᱟ ᱫᱚ, ᱦᱳᱭ᱾ ᱟᱢ ᱵᱟᱵᱟ ᱫᱚ ᱵᱟᱝ, ᱟᱢ ᱵᱷᱟᱹᱵᱤ ᱢᱟ ᱵᱷᱩᱛ ᱜᱤᱧ ᱫᱟᱞᱮ ᱠᱟᱱᱟ᱾ ᱦᱳᱭ, ᱢᱟ, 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 ᱢᱟ᱾ ᱚᱠᱚᱭᱟᱜ, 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 ᱚᱠᱚᱭᱟᱜ? ᱦᱚᱸ᱾ ᱟᱢ ᱫᱟᱞᱤᱧ ᱠᱟᱱᱟ, ᱦᱮᱸ᱾ ᱧᱮᱞ ᱠᱮᱜᱼᱟᱢ? ᱵᱟᱝᱟ, ᱯᱮ ᱵᱟᱝᱟ᱾ ᱫᱟᱞ ᱨᱮᱜᱮ ᱟᱢ ᱵᱟᱵᱟᱭ ᱵᱷᱩᱛ ᱠᱚ ᱦᱚᱭ ᱫᱟᱜ ᱞᱮᱠᱟ ᱫᱟᱹᱲ ᱵᱟᱹᱜᱤᱭᱟᱫᱮᱭᱟ᱾ ᱥᱟᱹᱨᱤ ᱜᱮ ᱛᱚ? ᱥᱟᱹᱨᱤ ᱜᱮ᱾ ᱟᱢᱮᱢ ᱫᱟᱞ ᱵᱮᱥ ᱠᱮᱫᱮᱭᱟ᱾ ᱟᱫᱚ? ᱟᱢ ᱵᱟᱵᱟ ᱪᱮᱫᱟᱜ ᱮᱢ ᱫᱟᱞ ᱠᱮᱫᱮᱭᱟ ᱞᱟᱹᱭ ᱢᱮ? ᱪᱮᱫᱟᱜ ᱤᱧ ᱫᱟᱞ ᱠᱮᱫ ᱢᱮᱭᱟ? ᱦᱳᱭ᱾ ᱢᱟ, ᱢᱟ, ᱟᱢ ᱵᱟᱵᱟ ᱵᱩᱡᱷᱟᱹᱣ ᱢᱮ᱾ ᱮ ᱵᱟ, ᱦᱮᱸ᱾ ᱪᱮᱫ ᱚᱱᱮᱢ ᱚᱱᱠᱟᱜ ᱠᱟᱱ ᱛᱟᱦᱮᱸᱫ? ᱩᱱ ᱡᱚᱦᱚᱜ ᱚᱱᱟ ᱠᱷᱟᱹᱛᱤᱨ ᱛᱮ ᱤᱧ ᱵᱷᱟᱹᱵᱤ ᱠᱮᱫ ᱯᱟᱞᱮ ᱵᱷᱩᱛ ᱮ ᱫᱮᱡ ᱟᱠᱟᱫ ᱢᱮᱭᱟ᱾ ᱚᱱᱟ ᱪᱤᱠᱟᱹ ᱱᱩᱠᱤᱱ ᱫᱚᱧ ᱦᱚᱦᱚ ᱟᱹᱜᱩ ᱠᱮᱫ ᱠᱤᱱᱟ, ᱚᱱᱟ ᱠᱷᱟᱹᱛᱤᱨ ᱮ ᱫᱟᱞ ᱠᱮᱫ ᱢᱮᱭᱟ᱾ ᱢᱟᱱᱮ ᱤᱧᱮᱢ ᱡᱷᱟᱲ ᱦᱚᱪᱚᱧᱟ᱾ ᱟᱫᱚ? ᱦᱤᱨᱤ ᱠᱟᱛᱮ ᱱᱚᱣᱟᱢ ᱧᱮᱞᱮᱫᱼᱟ? ᱦᱳᱭ, ᱱᱚᱣᱟ ᱢᱟ ᱟᱨ ᱢᱮᱱᱟ ᱦᱟᱸᱜ, ᱡᱟᱱᱟᱢ ᱞᱮᱫ ᱢᱮᱭᱟ, ᱟᱢ ᱟᱭᱳ ᱠᱷᱚᱱᱟᱜ ᱫᱚ ᱰᱷᱮᱨ ᱟᱢᱮᱢ ᱥᱚᱝᱜᱮ ᱜᱮᱭᱟ᱾ ᱤᱧ ᱫᱚ ᱚᱸᱰᱮ ᱫᱚ ᱫᱟᱜ ᱛᱮᱛᱟᱝ ᱞᱤᱫᱤᱧ, ᱜᱩᱡᱩᱜ ᱠᱟᱹᱱᱟᱹᱧ, ᱱᱩᱱᱟᱹᱜ ᱧᱟᱢ ᱠᱟᱹᱫᱤᱧᱟ, ᱫᱟᱜ ᱫᱚ ᱵᱟᱢ ᱮᱢ ᱫᱟᱲᱮᱭᱟᱹᱧ ᱠᱟᱱᱟ, ᱫᱩᱱᱤᱭᱟᱹ ᱚᱡᱷᱟᱢ ᱯᱟᱱᱛᱮᱭᱮᱫ ᱠᱚᱣᱟ ᱚᱱᱟ ᱨᱮ᱾ ᱮ ᱵᱟ, ᱟᱫᱚ ᱤᱧ ᱫᱚ ᱪᱮᱫ ᱞᱮᱠᱟ ᱨᱤᱧ ᱵᱟᱲᱟᱭᱟ ᱫᱟᱜ ᱛᱮᱛᱟᱝ ᱮ ᱢᱮ, ᱫᱟᱜ ᱛᱮᱛᱟᱝ ᱛᱮᱫᱚ ᱠᱚ ᱚᱱᱠᱟᱜᱼᱟ? ᱭᱟ, ᱛᱚᱵᱮ ᱱᱩᱭ ᱴᱷᱩᱢᱯᱩ ᱦᱟᱲᱟᱢ ᱫᱚ ᱫᱟᱜ ᱛᱮᱛᱟᱝ ᱛᱮ ᱚᱱᱠᱟᱜ ᱠᱟᱱ ᱛᱟᱦᱮᱸᱫ᱾ ᱦᱳ, ᱡᱟᱹᱣ ᱡᱟᱦᱟᱸᱭᱮᱱ ᱜᱮ ᱟᱡ ᱫᱚ᱾ ᱤᱧ ᱢᱟ ᱯᱮ ᱫᱷᱟᱣ ᱤᱧ ᱫᱟᱞ ᱠᱟᱣᱱᱟ, ᱤᱱᱟᱹ ᱜᱮ ᱢᱟᱨᱟᱝ ᱠᱟᱛᱷᱟ᱾ ᱡᱟᱹᱣ ᱵᱟᱫᱞᱟ ᱫᱚᱧ ᱦᱟᱞᱟ ᱟᱠᱟᱫᱼᱟ᱾ ᱪᱮᱫᱟᱜ ᱠᱚ ᱚᱱᱠᱟᱜᱼᱟ? ᱟᱢ ᱫᱚ ᱮᱱᱟᱱ ᱥᱤᱛᱩᱝ ᱨᱮᱢ ᱠᱟᱹᱢᱤ ᱵᱟᱲᱟ ᱟᱠᱟᱫ ᱥᱮ? ᱠᱷᱟᱹᱞᱤ ᱦᱤᱸᱰᱤ ᱫᱟᱞ ᱛᱮᱞᱟᱝ ᱞᱚᱯᱚᱨ ᱞᱚᱯᱚᱨ ᱢᱮᱭᱟ ᱦᱟᱸᱜ᱾ ᱟᱫᱚ ᱟᱢ ᱜᱮ ᱥᱤᱛᱩᱝ ᱨᱮ ᱠᱟᱹᱢᱤ ᱢᱟ ᱵᱟᱢ ᱟᱹᱜᱩ ᱞᱮᱫᱤᱧ, ᱚᱱᱟ ᱪᱤᱠᱟᱹ ᱤᱧ ᱫᱚ ᱪᱤᱠᱟᱹᱧ ᱵᱟᱲᱟᱭᱟ ᱟᱢ ᱫᱚ ᱫᱟᱜ ᱛᱮᱛᱟᱝ ᱛᱮᱢ ᱚᱱᱠᱟᱜ ᱠᱟᱱᱟ ᱢᱮᱱᱛᱮ ᱥᱮ ᱵᱷᱩᱛ ᱛᱮᱛᱟᱝ ᱛᱮ? ᱠᱷᱟᱹᱞᱤ ᱱᱟᱥᱮᱱᱟᱜ ᱚᱱᱠᱟᱱᱤᱧ ᱤᱭᱟᱹ ᱧᱚᱜ ᱮᱱᱟ, ᱫᱟᱹᱲ ᱠᱟᱜ ᱦᱚᱭ ᱫᱟᱜ ᱞᱮᱠᱟ᱾ ᱱᱚᱰᱮ ᱫᱚ ᱤᱱᱟᱹᱜ ᱛᱮ ᱤᱧ ᱜᱚᱡ ᱮᱢᱟᱱ ᱞᱮᱱᱠᱷᱟᱱ ᱫᱚ᱾ ᱮ ᱵᱟ, ᱦᱮᱸ᱾ ᱟᱢ ᱯᱟᱨᱟ ᱧᱮᱞ ᱢᱮᱥᱮ, ᱤᱧ ᱠᱷᱚᱱᱟᱜ ᱦᱚᱸ ᱛᱤᱱᱟᱹᱜ ᱨᱳᱜᱟ ᱨᱳᱜᱟ ᱧᱮᱞᱚᱜ ᱠᱟᱱᱟ᱾ ᱡᱩᱫᱤ ᱚᱱᱟ ᱥᱤᱛᱩᱝ ᱨᱮ ᱚᱱᱟ ᱫᱟᱜ ᱛᱮᱛᱟᱝ ᱛᱮᱢ ᱚᱱᱠᱟᱜ ᱠᱟᱱᱟ, ᱪᱮᱫᱟᱜ ᱟᱫᱚ ᱤᱧ ᱫᱚ ᱵᱚᱛᱚᱨ ᱛᱮᱫᱚ ᱚᱡᱷᱟ ᱟᱹᱜᱩ ᱫᱚ ᱵᱟᱹᱧ ᱫᱟᱹᱲ ᱤᱫᱤᱭᱟ ᱢᱟᱥᱮ ᱞᱟᱹᱭ ᱢᱮ? ᱥᱤᱛᱩᱝ ᱨᱮ ᱨᱳᱜᱟ ᱪᱟᱵᱟᱭᱮᱱᱟ, ᱟᱢ ᱚᱱᱠᱟ ᱢᱚᱴᱟ ᱠᱚᱜᱼᱟ ᱵᱟ, ᱤᱧ ᱡᱩᱫᱤ ᱵᱟᱹᱧ ᱨᱳᱜᱟ ᱞᱮᱱᱠᱷᱟᱱ, ᱤᱧ ᱠᱟᱹᱢᱤ ᱠᱟᱱ ᱛᱮᱥᱮ ᱟᱢ ᱢᱚᱴᱟᱭᱮᱱᱟ? ᱚᱸᱰᱮ ᱫᱚ ᱟᱢ ᱵᱟᱹᱫᱽ ᱫᱚᱠᱚ ᱦᱤᱡᱩᱜᱼᱟ, ᱫᱟᱜ ᱛᱮᱛᱟᱝ ᱛᱮᱠᱚ ᱪᱤᱠᱟᱹᱜ ᱟᱠᱚ, ᱫᱟᱠᱟ ᱨᱮᱸᱜᱮᱡ ᱞᱮᱠᱟ ᱠᱚ ᱚᱱᱠᱟ ᱪᱤᱠᱟᱹᱜ ᱟᱠᱚ, ᱚᱱᱟ ᱪᱤᱠᱟᱹᱢ ᱵᱟᱲᱟᱭ ᱠᱮᱫ? ᱟᱪᱪᱷᱟ, ᱴᱷᱤᱠ ᱜᱮᱭᱟ ᱛᱚᱵᱮ, ᱛᱮᱦᱮᱧ ᱠᱷᱚᱱᱟᱜ ᱫᱚ ᱫᱟᱜ ᱛᱮᱛᱟᱝ ᱡᱚᱢ ᱧᱩ ᱡᱚᱛᱚᱣᱟᱜ ᱤᱧ ᱵᱩᱡᱷᱟᱹᱣ ᱛᱟᱢᱟ᱾ ᱦᱳᱭ᱾ ᱟᱨᱤᱧ ᱦᱚᱨᱦᱚ ᱠᱟᱢᱟ ᱫᱤᱱ ᱦᱤᱞᱳᱜ ᱤᱭᱟᱹ ᱛᱟᱭᱚᱢ ᱛᱟᱭᱚᱢ ᱛᱮᱧ ᱯᱟᱸᱡᱟ ᱱᱩᱠᱩ ᱠᱚ ᱤᱫᱤ ᱦᱚᱴᱚ ᱠᱟᱜ᱾ ᱱᱚᱝᱠᱟ ᱪᱮᱫ ᱟᱞᱮ ᱠᱷᱟᱹᱞᱤ ᱢᱟᱹᱞᱤ ᱛᱮᱢ ᱦᱚᱦᱚ ᱟᱹᱜᱩ ᱜᱚᱫ ᱠᱟᱜ? ᱮ, ᱫᱮᱞᱟ ᱞᱟᱝ ᱩᱴᱷᱟᱹᱣ ᱞᱮᱱ ᱜᱮ᱾ ᱟᱞᱟᱝ ᱫᱚ ᱵᱟᱭ᱾ ᱦᱳᱭ, ᱢᱟᱥᱮ, ᱦᱮᱱᱟᱝᱟᱜ ᱟᱛᱨᱟ ᱢᱚᱱᱮ, ᱨᱟᱹᱥᱠᱟᱹ ᱢᱚᱱᱮ ᱟᱴᱠᱟᱨ ᱨᱮᱜᱮ ᱢᱮᱱᱟᱜ ᱟᱠᱟᱫ᱾ ᱱᱤᱛᱚᱜ ᱞᱟᱝ ᱯᱩᱨᱟᱹᱣᱟ, ᱪᱚᱞᱚ, ᱪᱚᱞᱚ, ᱟᱞᱟᱝ ᱫᱚ᱾ ᱢᱟ, ᱢᱟ, ᱮ ᱵᱟᱵᱟ, ᱟᱢᱟᱜ ᱯᱮᱢᱮᱱᱴ ᱫᱚ ᱱᱩᱠᱤᱱ ᱴᱷᱮᱱ ᱠᱷᱚᱱ ᱟᱹᱜᱩ ᱛᱚᱨᱟᱭ ᱛᱟᱢ ᱛᱮ ᱦᱤᱡᱩᱜ ᱢᱮ᱾ ᱟᱹᱞᱤᱧ ᱫᱚᱞᱤᱧ ᱥᱮᱱᱚᱜ ᱠᱟᱱᱟ᱾ ᱦᱳᱭ, ᱪᱟᱞᱟᱜ ᱠᱟᱱᱟ᱾ ᱟᱨ ᱢᱤᱫᱴᱮᱱ ᱠᱟᱛᱷᱟ, ᱮᱛᱮ ᱴᱷᱩᱢᱯᱩ ᱦᱚᱲᱟ, ᱤᱱᱟᱹ ᱯᱮ ᱫᱷᱟᱣ ᱫᱟᱞ ᱛᱮᱜᱮ ᱵᱷᱩᱛᱮ ᱵᱟᱹᱜᱤᱭᱟᱜ ᱢᱮᱭᱟ, ᱥᱮ ᱟᱨ ᱵᱟᱨ ᱫᱷᱟᱣ ᱜᱟᱱᱤᱧ ᱫᱟᱞ ᱢᱮᱭᱟ?